ᱟᱨ ᱢᱤᱫᱴᱮᱱ ᱠᱟᱛᱷᱟ, ᱱᱚᱣᱟ ᱢᱤᱥᱚᱱ ᱡᱟᱦᱟᱸ ᱵᱚ ᱞᱟᱹᱭᱮᱫ ᱫᱚ, ᱚᱱᱟ ᱢᱤᱥᱚᱱ ᱠᱟᱛᱷᱟ, ᱢᱤᱥᱚᱱ ᱫᱚ 2025 ᱨᱮᱱᱟᱜ ᱡᱟᱦᱟᱸ ᱠᱚ ᱢᱮᱛᱟᱜ ᱠᱟᱱᱟ ᱢᱤᱥᱚᱱ᱾ ᱢᱤᱥᱚᱱ 2025 ᱪᱮᱫᱟᱜ ᱠᱚ ᱢᱮᱛᱟᱜ ᱠᱟᱱᱟ? ᱡᱮᱦᱮᱛᱩ 1925 ᱢᱚᱥᱤᱦᱟ ᱨᱮᱜᱮ ᱜᱩᱨᱩ ᱜᱚᱢᱠᱮ ᱱᱚᱣᱟ ᱚᱞᱪᱤᱠᱤ ᱫᱚᱭ ᱩᱰᱩᱠ ᱞᱮᱫ ᱛᱟᱦᱮᱸᱫ᱾ 1925 ᱠᱷᱚᱱ 2025 ᱨᱮᱱᱟᱜ ᱦᱩᱭᱩᱜ ᱠᱟᱱ ᱫᱚ 2025᱾ 2025 ᱠᱷᱟᱱ ᱫᱚ 2025, ᱯᱩᱨᱟᱹ 100 ᱥᱮᱨᱢᱟ ᱦᱩᱭᱩᱜ ᱠᱟᱱᱟ᱾ ᱟᱫᱚ 100 ᱥᱮᱨᱢᱟ ᱨᱮ ᱟᱵᱚ ᱫᱤᱠᱩ ᱠᱚ ᱯᱩᱥᱤ ᱠᱚ ᱡᱟᱦᱟᱸ ᱥᱚᱨᱠᱟᱨ ᱠᱚ ᱫᱮᱠᱷᱟᱣ ᱟᱠᱟᱫ ᱡᱮ 100 ᱥᱮᱨᱢᱟ ᱨᱮ, ᱚᱱᱟ ᱦᱚᱸ 100 ᱦᱩᱭᱱᱟ, ᱟᱞᱮ ᱦᱚᱸ 100 ᱠᱷᱚᱱ 100 ᱜᱮᱞᱮ ᱚᱞ ᱟᱠᱟᱫᱼᱟ, ᱪᱮᱫ ᱟᱠᱟᱫ ᱞᱮ᱾ ᱱᱚᱣᱟ 100 ᱥᱮᱨᱢᱟ ᱦᱩᱭᱱᱟ, ᱤᱠᱷᱟᱹᱱ ᱟᱵᱚ ᱦᱚᱸ 100 ᱠᱷᱚᱱ 100, ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱡᱚᱛᱚ ᱦᱚᱲ ᱵᱚ ᱪᱮᱫ ᱠᱟᱜ ᱢᱟ, ᱚᱠᱚᱭ ᱦᱚᱸ ᱟᱞᱚ ᱵᱚ ᱠᱚᱢᱚᱜ ᱢᱟ᱾ ᱥᱚᱨᱠᱟᱨ ᱡᱟᱦᱟᱸ ᱛᱤᱨᱮ ᱠᱩᱞᱤ ᱵᱚᱱᱟ, "ᱟᱢ ᱪᱮᱫ ᱟᱠᱟᱫ ᱚᱞᱪᱤᱠᱤ?" ᱦᱚᱸ ᱪᱮᱫ ᱟᱠᱟᱫ᱾ ᱟᱢ ᱡᱟᱦᱟᱸᱭ ᱜᱮ ᱠᱩᱞᱤ ᱵᱚᱱᱟ ᱥᱚᱨᱠᱟᱨ ᱨᱮ, ᱵᱟᱠᱷᱟᱱ ᱡᱟᱦᱟᱸᱭ ᱦᱚᱲ ᱜᱮ ᱠᱩᱞᱤ ᱵᱚᱱᱟ, ᱡᱟᱦᱟᱸ ᱨᱮᱜᱮ ᱵᱚ ᱚᱞᱟ, 100 ᱠᱷᱚᱱ 100 ᱡᱮᱢᱚᱱ 2025 ᱢᱚᱥᱤᱦᱟ ᱛᱮ ᱚᱞᱪᱤᱠᱤ ᱛᱮ ᱧᱩᱛᱩᱢ ᱵᱚ ᱚᱞ ᱫᱟᱲᱮᱭᱟᱜ ᱛᱟᱵᱚᱱᱟ᱾ ᱤᱱᱟᱹᱠᱷᱟᱱ ᱥᱚᱨᱠᱟᱨᱮ ᱵᱟᱲᱟᱭ ᱠᱮᱜᱼᱟ ᱡᱮ ᱵᱟᱝ, ᱱᱩᱠᱩ 100 ᱵᱚᱨᱥᱚ ᱦᱩᱭᱱᱟ, 100 ᱵᱚᱨᱥᱚ ᱨᱮᱫᱚ 100 ᱠᱷᱚᱱ 100 ᱠᱚ ᱪᱮᱫ ᱟᱠᱟᱫᱟ᱾ ᱛᱚ ᱱᱩᱠᱩ ᱚᱱᱟ ᱜᱚᱨᱚᱡᱽ ᱢᱮᱱᱟᱜ ᱜᱮᱭᱟ, ᱱᱩᱠᱩ ᱚᱱᱟ ᱨᱮᱠᱚ ᱚᱞᱚᱜᱼᱟ᱾ ᱟᱪᱪᱷᱟ, ᱚᱞᱪᱤᱠᱤ ᱛᱮᱵᱚ ᱚᱞᱚᱜᱼᱟ, ᱚᱞᱪᱤᱠᱤ ᱛᱮᱵᱚ ᱚᱞᱚᱜ ᱠᱷᱟᱱ ᱪᱮᱫ ᱵᱚ, ᱚᱠᱟ ᱵᱷᱟᱥᱟ ᱛᱮᱵᱚ ᱚᱞᱚᱜᱼᱟ? ᱚᱱᱟ ᱵᱷᱟᱥᱟ ᱫᱚᱠᱚ ᱢᱮᱛᱟᱜ ᱠᱟᱱᱟ ᱥᱟᱱᱛᱟᱲᱤ ᱵᱷᱟᱥᱟ, ᱥᱮ ᱵᱟᱝᱟ? ᱟᱵᱚ ᱫᱚᱵᱚ ᱪᱤᱞᱤ ᱠᱟᱱᱟ? ᱥᱟᱱᱛᱟᱲ ᱠᱟᱱᱟ ᱵᱚ᱾ ᱥᱟᱱᱛᱟᱲᱤ ᱫᱚ ᱟᱵᱚᱣᱟᱜ ᱪᱮᱫ ᱠᱟᱱᱟ? ᱡᱟᱱᱟᱢ ᱟᱲᱟᱝ ᱠᱟᱱᱟ, ᱢᱟᱛᱨᱩ ᱵᱷᱟᱥᱟ ᱡᱟᱦᱟᱸ ᱠᱚ ᱢᱮᱛᱟᱜᱼᱟ᱾ ᱟᱠᱚ ᱫᱚ ᱢᱟᱛᱨᱩ ᱵᱷᱟᱥᱟ ᱠᱚ ᱢᱮᱛᱟᱜᱼᱟ, ᱟᱭᱳ ᱟᱲᱟᱝ ᱵᱟᱠᱷᱟᱱ ᱡᱟᱱᱟᱢ ᱟᱲᱟᱝ ᱠᱟᱱᱟ᱾ ᱛᱚ ᱟᱭᱳ ᱟᱲᱟᱝ ᱛᱮ ᱪᱮᱫ ᱠᱷᱟᱹᱛᱤᱨ ᱵᱚ ᱯᱟᱲᱦᱟᱜᱼᱟ? ᱟᱯᱮ ᱢᱮᱱᱟ ᱩᱲᱤᱭᱟᱹ ᱛᱮᱞᱮ ᱯᱟᱲᱦᱟᱜ ᱠᱟᱱ ᱜᱮᱭᱟ᱾ ᱚᱠᱚᱭ ᱚᱠᱚᱭ ᱠᱚ ᱜᱤᱫᱽᱨᱟᱹ ᱠᱚᱪᱚ ᱠᱚᱱᱵᱷᱮᱱᱴ ᱠᱷᱚᱱ ᱯᱮ ᱦᱮᱡ ᱟᱠᱟᱱᱟ, ᱯᱮ ᱯᱟᱲᱦᱟᱜ ᱠᱟᱱᱟ, ᱚᱠᱚᱭ ᱪᱚ ᱚᱨᱚᱵᱤᱱᱫᱚ ᱠᱷᱚᱱ ᱯᱮ ᱦᱮᱡ ᱟᱠᱟᱱᱟ, ᱚᱠᱚᱭ ᱪᱚ ᱥᱚᱨᱚᱥᱚᱛᱤ ᱥᱤᱥᱩ ᱢᱚᱱᱫᱤᱨ ᱠᱷᱚᱱ ᱠᱚ ᱦᱮᱡ ᱟᱠᱟᱱᱟ, ᱚᱠᱚᱭ ᱫᱚ ᱜᱩᱨᱩᱠᱩᱞ ᱠᱷᱚᱱ ᱠᱚ ᱦᱮᱡ ᱟᱠᱟᱱᱟ, ᱟᱨᱦᱚᱸ ᱚᱠᱚᱭ ᱫᱚ ᱦᱟᱱᱮ ᱟᱫᱚᱨᱥᱚ ᱠᱚᱨᱮ ᱠᱷᱚᱱ ᱯᱮ ᱦᱮᱡ ᱟᱠᱟᱱᱟ, ᱚᱠᱚᱭ ᱫᱚ ᱦᱟᱱᱮ ᱪᱮᱫ ᱠᱚ ᱢᱮᱛᱟᱜ ᱠᱟᱱᱟ, ᱟᱹᱰᱤ ᱞᱮᱠᱟᱱᱟᱜ᱾ ᱟᱹᱰᱤ ᱞᱮᱠᱟᱱ ᱥᱠᱩᱞ, ᱠᱚᱥᱛᱩᱨᱵᱟ ᱥᱠᱩᱞ ᱠᱷᱚᱱ ᱯᱮ ᱦᱮᱡ ᱟᱠᱟᱱᱟ, ᱚᱠᱚᱭ ᱫᱚ ᱟᱥᱨᱚᱢ ᱠᱷᱚᱱ ᱯᱮ ᱦᱮᱡ ᱟᱠᱟᱱᱟ᱾ ᱤᱠᱷᱟᱹᱱ ᱡᱟᱦᱟᱸᱭ ᱜᱤᱫᱽᱨᱟᱹ ᱦᱳᱥᱴᱮᱞ ᱨᱮᱯᱮ ᱛᱟᱦᱮᱱ ᱠᱟᱱ ᱫᱚ, ᱚᱲᱟᱜ ᱯᱮ ᱩᱭᱦᱟᱹᱨᱟ ᱥᱮ ᱵᱟᱝᱟ? ᱚᱲᱟᱜ ᱠᱚ ᱩᱭᱦᱟᱹᱨᱟ ᱥᱮ ᱵᱟᱝᱟ? ᱪᱮᱫ ᱠᱷᱟᱹᱛᱤᱨ ᱯᱮ ᱩᱭᱦᱟᱹᱨᱟ? ᱚᱲᱟᱜ ᱪᱮᱫ ᱠᱷᱟᱹᱛᱤᱨ ᱯᱮ ᱩᱭᱦᱟᱹᱨᱟ? ᱚᱸᱰᱮ ᱦᱚᱸᱛᱚ ᱡᱚᱢᱟᱜ ᱧᱩᱣᱟᱜ, ᱥᱩᱲᱟᱹ ᱥᱟᱵᱚᱱ, ᱡᱚᱢ ᱧᱩ ᱡᱚᱛᱚ ᱠᱚ ᱮᱢᱟ ᱯᱮ ᱠᱟᱱᱟ, ᱟᱨᱦᱚᱸ ᱥᱮᱛᱟᱜ ᱟᱹᱭᱩᱵ ᱠᱚ ᱡᱚᱛᱚᱱᱮᱫ ᱯᱮᱭᱟ, ᱟᱨᱦᱚᱸ ᱚᱲᱟᱜ ᱠᱚᱨᱮ ᱫᱚ ᱵᱚᱨᱚᱝ ᱠᱚ ᱫᱟᱞ ᱵᱟᱲᱟ ᱯᱮᱭᱟ᱾ ᱚᱸᱰᱮ ᱢᱟ ᱫᱟᱞ ᱦᱚᱸ ᱵᱟᱝ, ᱛᱚᱞ ᱦᱚᱸ ᱵᱟᱝ, ᱯᱮ ᱥᱟᱸᱡ ᱠᱚ ᱮᱢᱟ ᱯᱮᱭᱟ, ᱯᱩᱱ ᱥᱟᱸᱡ ᱡᱚᱢ ᱯᱮ ᱮᱢᱟ, ᱛᱟᱦᱮᱸ ᱠᱚᱜ ᱯᱮ᱾ ᱪᱮᱫ ᱠᱷᱟᱹᱛᱤᱨ ᱚᱲᱟᱜ ᱯᱮ ᱩᱭᱦᱟᱹᱨᱟ? ᱟᱵᱚᱨᱮᱱ ᱡᱩᱢᱤᱫ ᱠᱷᱟᱹᱛᱤᱨ ᱡᱟᱦᱟᱸ ᱟᱭᱳ ᱵᱟᱵᱟ ᱠᱤᱱ ᱛᱟᱦᱮᱱ ᱠᱟᱱᱟ, ᱩᱱᱠᱤᱱᱟᱜ ᱡᱟᱱᱟᱢ ᱟᱲᱟᱝ ᱨᱚᱲ ᱟᱫᱚ ᱩᱱᱠᱤᱱᱟᱜ ᱟᱲᱟᱝ ᱵᱚ ᱩᱭᱦᱟᱹᱨᱟ ᱡᱮ ᱚᱲᱟᱜ ᱨᱤᱧ ᱛᱟᱦᱮᱸ ᱞᱮᱱᱠᱷᱟᱱ ᱟᱭᱳ ᱱᱚᱝᱠᱟᱭ ᱢᱮᱱ ᱠᱮᱭᱟ, ᱵᱟᱵᱟ ᱱᱚᱝᱠᱟᱭ ᱢᱮᱱ ᱠᱮᱭᱟ, ᱦᱟᱱᱟ ᱞᱮ ᱠᱟᱹᱢᱤ ᱠᱮᱭᱟ, ᱱᱚᱣᱟ ᱞᱮ ᱠᱟᱹᱢᱤ ᱠᱮᱭᱟ᱾ ᱴᱷᱤᱠ ᱠᱟᱛᱷᱟ ᱩᱱᱤ ᱞᱟᱹᱭ ᱠᱮᱭᱟ ᱡᱮ ᱟᱵᱚᱣᱟᱜ ᱡᱮᱦᱮᱛᱩ ᱡᱟᱱᱟᱢ ᱚᱲᱟᱜ ᱠᱟᱱ ᱛᱟᱵᱚᱣᱟ, ᱡᱟᱦᱟᱸ ᱨᱮᱜᱮᱢ ᱛᱟᱦᱮᱱ, ᱡᱟᱱᱟᱢ ᱚᱲᱟᱜ ᱫᱚᱢ ᱩᱭᱦᱟᱹᱨ ᱜᱮᱭᱟ᱾ ᱟᱪᱪᱷᱟ, ᱚᱲᱟᱜ ᱵᱚ ᱦᱮᱡ ᱞᱮᱠᱷᱟᱱ ᱯᱨᱚᱛᱷᱚᱢ ᱚᱠᱚᱭ ᱥᱟᱞᱟᱜ ᱵᱚ ᱨᱚᱯᱚᱲᱚᱜᱼᱟ? ᱟᱭᱳ ᱥᱟᱞᱟᱜ᱾ ᱟᱪᱪᱷᱟ, ᱛᱚᱵᱮ ᱟᱭᱳᱣᱟᱜ ᱟᱲᱟᱝ ᱵᱚ ᱩᱭᱦᱟᱹᱨᱟ ᱥᱮ ᱵᱟᱝᱟ? ᱛᱚ ᱡᱚᱛᱚ ᱠᱷᱚᱱ ᱟᱵᱚ ᱡᱚᱛᱚ ᱦᱚᱲ ᱜᱮ ᱥᱩᱨ ᱦᱚᱲ ᱦᱩᱭᱩᱜ ᱠᱟᱱᱟ ᱟᱭᱳ᱾ ᱛᱚ ᱩᱱᱤᱭᱟᱜ, ᱟᱭᱳᱣᱟᱜ ᱟᱲᱟᱝ ᱛᱮᱜᱮ, ᱚᱱᱟ ᱛᱮᱜᱮ ᱵᱚ ᱚᱞᱚᱜᱼᱟ᱾ ᱟᱯᱮ ᱧᱮᱞ ᱯᱮ, ᱛᱤᱱᱟᱹᱜ ᱥᱟᱺᱜᱤᱧ ᱥᱠᱩᱞ ᱯᱮ ᱪᱟᱞᱟᱜᱼᱟ, ᱢᱮᱱᱟ ᱯᱮ ᱱᱚᱣᱟ ᱥᱠᱩᱞ ᱫᱚ ᱟᱞᱮ ᱟᱹᱛᱩ ᱨᱮ ᱦᱩᱭ ᱞᱮᱱ᱾ ᱥᱩᱨ ᱥᱠᱩᱞ ᱜᱮ ᱵᱟᱵᱚ ᱪᱟᱞᱟᱜᱼᱟ᱾ ᱢᱤᱫᱴᱮᱱ ᱜᱤᱫᱽᱨᱟᱹ ᱡᱩᱫᱤ ᱱᱚᱰᱮ ᱢᱮᱴᱨᱤᱠ ᱮ ᱯᱟᱥ ᱠᱮᱭᱟ, ᱩᱱᱤ ᱵᱷᱮᱡᱟᱭᱟ ᱥᱚᱡᱷᱮ ᱡᱚᱵᱚᱨᱫᱚᱥᱛ ᱵᱳᱭᱥᱤᱝᱦᱟ ᱠᱚᱞᱮᱡᱽ, ᱵᱟᱠᱷᱟᱱ ᱵᱟᱹᱨᱤᱯᱟᱫᱟ ᱠᱚᱞᱮᱡᱽ᱾ ᱩᱱᱤ ᱢᱮᱱᱟ, "ᱥᱟᱞᱟ ᱵᱮᱛᱱᱚᱴᱤ ᱨᱮᱠᱷᱟᱱ ᱫᱚ ᱤᱧ ᱦᱮᱡ ᱥᱮᱱ ᱠᱚᱜᱼᱟ ᱥᱩᱨ ᱧᱚᱜ ᱨᱮ᱾" ᱥᱩᱨ ᱠᱚᱞᱮᱡᱽ, ᱥᱩᱨ ᱥᱠᱩᱞ, ᱥᱩᱨ ᱦᱚᱲ ᱛᱟᱦᱮᱸ ᱨᱮ ᱛᱟᱦᱮᱱᱟ᱾ ᱡᱟᱦᱟᱸ ᱡᱩᱫᱤ ᱵᱤᱫᱮᱥᱮᱢ ᱪᱟᱞᱟᱣ ᱠᱚᱜᱼᱟ, ᱢᱮᱱᱠᱷᱟᱱ ᱟᱯᱮ ᱟᱹᱛᱩ ᱨᱮ ᱡᱩᱫᱤ ᱢᱤᱫ ᱦᱚᱲ ᱜᱟᱱ ᱛᱟᱦᱮᱸ ᱠᱚᱜᱼᱟ, ᱩᱱᱤ ᱥᱟᱞᱟᱜ ᱜᱮ ᱫᱤᱱ ᱥᱟᱨᱟᱢ ᱡᱚᱴᱟᱣᱟ᱾ ᱥᱮ ᱮᱴᱟᱜ ᱫᱤᱥᱚᱢ ᱦᱚᱲ ᱥᱟᱞᱟᱜ ᱮᱢ ᱡᱚᱴᱟᱣᱟ? ᱵᱟᱠᱚ ᱫᱟᱞ ᱢᱮᱭᱟ, ᱵᱟᱠᱚ ᱛᱚᱞ ᱢᱮ ᱨᱮᱦᱚᱸ, ᱮᱠᱷᱟᱱ ᱥᱩᱨ ᱦᱚᱲ ᱜᱮᱢ ᱠᱷᱚᱡᱮᱭᱟ᱾ ᱩᱱᱤ ᱥᱩᱨ ᱦᱚᱲᱮ ᱛᱟᱦᱮᱱ ᱨᱮᱦᱚᱸ, ᱮᱠᱷᱟᱱ ᱟᱢ ᱡᱟᱦᱟᱸ ᱥᱮᱫ ᱜᱮᱢ ᱪᱟᱞᱟᱜ, ᱯᱨᱚᱛᱷᱚᱢ ᱟᱭᱳ ᱴᱷᱮᱱ ᱜᱮᱢ ᱪᱟᱞᱟᱜᱼᱟ, ᱥᱮ ᱵᱟᱝ? ᱛᱟᱦᱞᱮ ᱚᱱᱟ ᱠᱷᱟᱹᱛᱤᱨ ᱡᱮᱛᱮ ᱞᱮᱠᱟᱱ ᱪᱮᱫᱚᱜ, ᱡᱮᱛᱮ ᱞᱮᱠᱟᱱ ᱡᱤᱱᱤᱥ ᱟᱭᱳ ᱴᱷᱮᱱ ᱢᱮᱱᱟᱜᱼᱟ, ᱟᱨ ᱟᱭᱳ ᱨᱚᱲ ᱨᱮ ᱢᱮᱱᱟᱜᱼᱟ, ᱟᱭᱳ ᱟᱲᱟᱝ ᱛᱮ ᱢᱮᱱᱟᱜᱼᱟ᱾ ᱚᱱᱟ ᱠᱷᱟᱹᱛᱤᱨ ᱜᱮ ᱟᱵᱚ ᱡᱟᱱᱟᱢ ᱟᱲᱟᱝ ᱛᱮᱵᱚ ᱪᱮᱫᱚᱜᱼᱟ᱾ ᱡᱚᱛᱚ ᱠᱷᱚᱱ ᱥᱩᱨᱟᱜ ᱡᱤᱱᱤᱥ ᱦᱩᱭᱩᱜ ᱠᱟᱱᱟ, ᱚᱱᱟ ᱩᱲᱤᱭᱟᱹ ᱛᱮ ᱡᱟᱦᱟᱸ ᱯᱮ ᱚᱞᱚᱜ ᱠᱟᱱ ᱫᱚ, ᱚᱱᱟ ᱫᱚ ᱠᱷᱟᱧᱪᱟ ᱨᱮ ᱫᱚᱦᱚ ᱠᱟᱛᱮ ᱯᱮ ᱚᱞᱚᱜ ᱠᱟᱱᱟ, ᱦᱳᱥᱴᱮᱞ ᱨᱮ ᱡᱟᱦᱟᱸ ᱞᱮᱠᱟ ᱯᱮ ᱚᱞᱚᱜ ᱠᱟᱱᱟ, ᱡᱚᱵᱚᱨᱫᱚᱥᱛ᱾ ᱩᱲᱤᱭᱟᱹ ᱛᱮ ᱚᱞᱚᱜ ᱫᱚ ᱡᱚᱵᱚᱨᱫᱚᱥᱛ ᱵᱚ ᱚᱞᱚᱜ ᱠᱟᱱᱟ, ᱡᱮᱦᱮᱛᱩ ᱚᱞᱚᱜ ᱫᱚᱨᱠᱟᱨ ᱠᱟᱱ ᱜᱮᱭᱟ, ᱚᱱᱟ ᱛᱮᱵᱚ ᱚᱞᱚᱜ ᱠᱟᱱᱟ᱾ ᱮᱱᱠᱷᱟᱱ ᱡᱟᱱᱟᱢ ᱟᱲᱟᱝ ᱛᱮᱠᱷᱟᱱ ᱫᱚ ᱵᱷᱟᱹᱜᱤ ᱵᱚ ᱚᱞᱚᱜᱼᱟ᱾